ᱡᱚᱦᱟᱨ ᱜᱮ ᱥᱟᱱᱟᱢ ᱠᱚ ᱵᱟᱵᱟ ᱵᱚᱭᱦᱟ ᱢᱤᱥᱨᱟ ᱛᱟᱠᱚ, ᱡᱚᱦᱟᱨ᱾ ᱛᱮᱦᱮᱧ ᱜᱟᱞᱢᱟᱨᱟᱣᱟ ᱫᱩᱞᱟᱹᱲ ᱵᱟᱨᱮᱛᱮ᱾ ᱪᱮᱫ ᱞᱮᱠᱟ ᱫᱩᱞᱟᱹᱲ, ᱥᱟᱹᱨᱤ ᱫᱩᱞᱟᱹᱲ ᱪᱮᱫ ᱞᱮᱠᱟᱱ ᱥᱟᱹᱨᱤ ᱫᱩᱞᱟᱹᱲ ᱠᱚ ᱢᱮᱛᱟᱜ ᱠᱟᱱᱟ᱾ ᱱᱮᱛᱟᱨ ᱠᱩᱲᱤ ᱠᱚᱲᱟ ᱠᱷᱟᱹᱞᱤ ᱴᱟᱭᱤᱢ ᱯᱟᱥ ᱠᱚ ᱫᱩᱞᱟᱹᱲᱚᱜ ᱠᱟᱱᱟ, ᱟᱨ ᱫᱩᱞᱟᱹᱲ ᱠᱟᱛᱮ ᱠᱚ ᱢᱤᱫ ᱴᱷᱮᱡᱚᱜ ᱠᱟᱱ ᱠᱷᱟᱡ ᱩᱱᱠᱩᱣᱟᱜ ᱫᱩᱞᱟᱹᱲ ᱠᱟᱱᱟ ᱡᱚ ᱢᱮᱱᱟᱜ, ᱚᱱᱟ ᱫᱩᱞᱟᱹᱲ ᱠᱚ ᱵᱟᱹᱲᱤᱡ ᱮᱫ ᱛᱟᱠᱚᱣᱟ᱾ ᱟᱫᱷᱟ ᱰᱟᱦᱟᱨ ᱨᱮᱜᱮ ᱛᱟᱦᱮᱱ ᱠᱟᱱᱟ ᱢᱤᱫ ᱴᱷᱮᱡ ᱠᱟᱛᱮ, ᱛᱟᱭᱚᱢ ᱛᱮ ᱪᱮᱫ ᱛᱟᱦᱮᱱ ᱠᱟᱱᱟ? ᱫᱟᱞ ᱛᱷᱟᱯᱟ ᱛᱟᱦᱮᱱ ᱠᱟᱱᱟ᱾ ᱟᱫᱚ ᱚᱱᱟ ᱫᱩᱞᱟᱹᱲ ᱫᱚ ᱵᱟᱝ, ᱱᱤᱭᱟᱹ ᱫᱩᱞᱟᱹᱲ ᱤᱧ ᱢᱮᱱᱫᱟ ᱟᱯᱟᱱ ᱟᱹᱯᱤᱱ ᱨᱮ ᱪᱮᱫ ᱞᱮᱠᱟ ᱟᱢᱟᱜ ᱫᱩᱞᱟᱹᱲ ᱛᱟᱭᱟᱢ ᱫᱚᱦᱚᱭᱟ, ᱚᱱᱟᱧ ᱠᱤᱥᱟᱹᱧ ᱮᱦᱚᱵ ᱫᱟ, ᱥᱮ ᱚᱱᱟ ᱠᱤᱥᱟᱹᱧ ᱞᱟᱹᱭ ᱜᱮ᱾ ᱢᱟ ᱛᱚᱵᱮ ᱱᱤᱭᱟᱹ ᱠᱤᱥᱟᱹ ᱥᱩᱨᱩ ᱠᱷᱚᱱ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ, ᱛᱚᱵᱮ ᱟᱹᱱᱤᱡ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ, ᱤᱭᱟᱹ ᱠᱤᱥᱟᱹ ᱨᱮᱱᱟᱜ ᱥᱤᱵᱤᱞ ᱫᱚᱵᱚᱱ ᱪᱮᱯᱮᱡ ᱫᱟᱲᱮᱭᱟᱜᱼᱟ᱾ ᱢᱟ ᱛᱚᱵᱮᱧ ᱮᱦᱚᱵ ᱫᱟ᱾ ᱢᱤᱫᱴᱮᱱ ᱠᱚᱲᱟ ᱟᱨ ᱢᱤᱫᱴᱮᱱ ᱠᱩᱲᱤ, ᱩᱱᱠᱤᱱ ᱫᱚ ᱯᱟᱲᱦᱟᱣ ᱯᱟᱲᱦᱟᱣ ᱠᱷᱚᱡ ᱜᱮ ᱟᱨ ᱢᱤᱫᱴᱮᱱ ᱠᱚᱞᱮᱡᱽ ᱨᱮᱠᱤᱱ ᱧᱟᱯᱟᱢ ᱮᱱᱟ᱾ ᱟᱫᱚ ᱚᱱᱟ ᱠᱚᱞᱮᱡᱽ ᱠᱷᱚᱡ ᱜᱮ ᱩᱱᱠᱤᱱ ᱫᱚᱠᱤᱱ ᱧᱮᱞ ᱧᱮᱯᱮᱞ ᱦᱩᱭᱱᱟ ᱠᱤᱱ, ᱠᱩᱥᱤᱭᱮᱱᱟ ᱠᱤᱱ ᱥᱮ ᱢᱚᱡᱽ ᱠᱤᱱ ᱜᱟᱞᱢᱟᱨᱟᱣ ᱠᱮᱫᱟ ᱠᱤᱱ, ᱢᱚᱡᱽ ᱢᱚᱡᱽ ᱫᱩᱞᱟᱹᱲ ᱫᱩᱞᱟᱹᱲ ᱠᱟᱛᱷᱟ ᱠᱤᱱ ᱜᱟᱞᱢᱟᱨᱟᱣ ᱠᱟᱱᱟ᱾ ᱛᱚ ᱩᱱᱠᱤᱱᱟᱜ ᱚᱱᱟ ᱠᱚᱞᱮᱡᱽ ᱠᱷᱚᱡ ᱯᱟᱲᱦᱟᱣ ᱯᱩᱨᱟᱹᱣᱮᱱ ᱛᱟᱹᱠᱤᱱᱟ, ᱛᱚᱵᱮ ᱟᱯᱟᱱ ᱟᱹᱯᱤᱱ ᱱᱟᱠᱚ, ᱠᱩᱲᱤ ᱦᱚᱸ ᱟᱭᱟᱜ ᱚᱲᱟᱜ ᱛᱮ ᱟᱨ ᱠᱚᱲᱟ ᱦᱚᱸ ᱟᱭᱟᱜ ᱚᱲᱟᱜ ᱛᱮ᱾ ᱟᱫᱚ ᱤᱥᱠᱮ ᱵᱟᱫ ᱠᱚᱲᱟ ᱠᱚ ᱵᱟᱹᱦᱩ ᱟᱫᱮᱭᱟ᱾ ᱟᱫᱚ ᱠᱚᱲᱟ ᱵᱟᱹᱦᱩ ᱥᱮ ᱞᱟᱦᱟᱨᱮ ᱠᱚᱞ ᱟᱫᱮᱭᱟ ᱪᱤᱴᱷᱤ, ᱤᱧ ᱠᱚ ᱵᱟᱹᱦᱩᱧ ᱞᱟᱹᱜᱤᱫ᱾ ᱛᱚᱵᱮ ᱩᱱᱤ ᱠᱩᱲᱤ ᱦᱚᱸ ᱚᱞ ᱠᱮᱫᱟ, ᱦᱮᱸ ᱢᱟ ᱛᱚᱵᱮ ᱟᱢ ᱦᱚᱸ ᱵᱟᱹᱦᱩ ᱡᱚᱜᱟᱜ ᱢᱮ ᱟᱨ ᱢᱚᱡᱽ ᱛᱮ ᱟᱢᱟᱜ ᱥᱚᱝᱥᱟᱨ ᱪᱟᱞᱟᱣ ᱢᱮ᱾ ᱴᱷᱤᱠ ᱜᱮᱭᱟ, ᱛᱚᱵᱮ ᱩᱱᱤ ᱠᱚᱲᱟ ᱠᱚ ᱵᱟᱹᱦᱩ ᱟᱫᱮᱭᱟ᱾ ᱛᱚᱵᱮ ᱦᱟᱹᱱᱤ ᱠᱩᱲᱤ, ᱩᱱᱤ ᱦᱚᱸᱠᱚ ᱡᱟᱶᱟᱭ ᱠᱟᱫᱮᱭᱟ᱾ ᱩᱱᱤ ᱡᱟᱶᱟᱭ ᱠᱚ ᱞᱟᱦᱟᱨᱮ ᱟᱨᱦᱚᱸ ᱪᱤᱴᱷᱤ ᱚᱞ ᱠᱮᱫᱟ, ᱩᱱᱤ ᱠᱩᱲᱤ ᱚᱞ ᱠᱮᱫᱟ, ᱠᱚᱲᱟᱭ ᱚᱞ ᱟᱫᱮᱭᱟ, ᱵᱚᱞᱮ ᱤᱧ ᱦᱚᱸ ᱤᱧ ᱠᱚ ᱡᱟᱶᱟᱭ ᱤᱫᱤᱧ ᱞᱟᱹᱜᱤᱫ᱾ ᱦᱮᱸ ᱛᱚᱵᱮ ᱩᱱᱤ ᱦᱚᱸ ᱛᱟᱭᱚᱢ ᱠᱚᱲᱟᱭ ᱢᱮᱱᱟ, ᱦᱮᱸ ᱡᱟᱶᱟᱭᱚᱜ ᱢᱮ, ᱢᱟ ᱢᱚᱡᱽ ᱛᱮ ᱛᱟᱦᱮᱱ ᱢᱮ ᱟᱨ ᱟᱢᱟᱜ ᱥᱚᱝᱥᱟᱨ ᱪᱟᱞᱟᱣ ᱢᱮ᱾ ᱛᱚᱵᱮ ᱚᱱᱠᱟ ᱠᱟᱨᱛᱮ ᱢᱟᱨᱛᱮ ᱩᱱᱠᱤᱱ ᱫᱚ ᱯᱨᱚᱛᱮᱠ ᱥᱟᱞ ᱩᱱᱠᱤᱱ ᱪᱤᱴᱷᱤ ᱠᱤᱱ ᱠᱳᱞ ᱡᱚᱝᱚᱜᱼᱟ ᱟᱯᱟᱱ ᱟᱹᱯᱤᱱ᱾ ᱠᱚᱲᱟ ᱦᱚᱸ ᱠᱩᱲᱤᱭ ᱠᱳᱞᱮᱭᱟ ᱪᱤᱴᱷᱤ, ᱟᱨ ᱠᱩᱲᱤ ᱦᱚᱸ ᱠᱚᱲᱟᱭ ᱠᱳᱞᱮᱭᱟ ᱪᱤᱴᱷᱤ, ᱩᱠᱩ ᱩᱠᱩ ᱛᱮ᱾ ᱟᱨ ᱚᱱᱠᱟ ᱠᱟᱨᱛᱮ ᱠᱟᱨᱛᱮ ᱢᱟᱨᱛᱮ ᱠᱟᱨᱛᱮ ᱩᱱᱠᱤᱱ ᱫᱚ 25-30 ᱥᱟᱞ ᱦᱩᱭᱱᱟ᱾ 25-30 ᱥᱟᱞ ᱦᱩᱭᱮᱱ ᱠᱷᱟᱡ ᱫᱚ ᱠᱚᱲᱟᱭ ᱢᱮᱱ ᱠᱮᱫᱟ, ᱪᱤᱴᱷᱤ ᱚᱞ ᱠᱮᱫᱟ, ᱫᱮᱞᱟ ᱞᱟᱝ ᱧᱟᱯᱟᱢᱚᱜᱼᱟ, ᱡᱚ ᱟᱞᱟᱝᱟᱜ ᱫᱩᱞᱟᱹᱲ ᱠᱟᱱ, ᱫᱩᱞᱟᱹᱲ ᱨᱮᱱᱟᱜ ᱱᱤᱥᱟᱱ ᱢᱮᱱᱟᱜ, ᱚᱱᱟ ᱞᱟᱝ ᱵᱳᱦᱮᱞ ᱜᱤᱰᱤ ᱠᱟᱜᱼᱟ, ᱥᱮ ᱟᱞᱟᱝᱟᱜ ᱡᱚ ᱯᱮᱦᱪᱟᱱ ᱨᱮᱱᱟᱜ ᱛᱟᱢ ᱫᱩᱞᱟᱹᱲᱚᱜ ᱠᱟᱱ ᱛᱟᱦᱮᱸ, ᱚᱱᱟ ᱯᱮᱦᱪᱟᱱ ᱞᱟᱝ ᱵᱳᱦᱮᱞ ᱜᱤᱰᱤ ᱠᱟᱜᱼᱟ, ᱪᱤᱴᱷᱤ ᱞᱟᱝ ᱵᱳᱦᱮᱞ ᱜᱤᱰᱤ ᱠᱟᱜᱼᱟ ᱪᱤᱴᱷᱤ᱾ ᱛᱚᱵᱮ ᱦᱮᱸ ᱫᱮᱞᱟ ᱛᱚᱵᱮ ᱠᱩᱲᱤ ᱢᱮᱱᱫᱟ, ᱦᱮᱸ ᱫᱮᱞᱟ ᱛᱚᱵᱮ ᱢᱤᱫᱴᱮᱱ ᱯᱟᱨᱠ ᱨᱮ ᱧᱟᱯᱟᱢᱚᱜᱼᱟ ᱞᱟᱝ, ᱟᱞᱟᱝ ᱜᱤᱰᱤ ᱠᱟᱜᱼᱟ ᱡᱚ ᱪᱤᱴᱷᱤ ᱞᱟᱝ ᱡᱚᱢᱟᱣ ᱠᱟᱜᱼᱟ, ᱩᱱᱟᱹᱜ ᱫᱤᱱ ᱠᱷᱚᱱ ᱞᱟᱝ ᱫᱩᱞᱟᱹᱲ ᱦᱤᱡᱩᱜ ᱠᱟᱱ, ᱚᱱᱟ ᱞᱟᱝ ᱫᱩᱞᱟᱹᱲ ᱞᱟᱝ ᱪᱟᱵᱟ ᱠᱟᱜᱼᱟ᱾ ᱛᱚᱵᱮ ᱢᱤᱫᱴᱮᱱ ᱯᱟᱨᱠ ᱠᱤᱱ ᱧᱟᱯᱟᱢ ᱮᱱᱟ᱾ ᱛᱚ ᱠᱤᱱ ᱜᱟᱞᱢᱟᱨᱟᱣ ᱮᱱᱟ, ᱵᱩᱜᱤ ᱡᱩᱫᱟᱹ ᱠᱤᱱ ᱠᱩᱞᱤᱭᱮᱱᱟ, ᱪᱮᱫ ᱞᱮᱠᱟ ᱦᱟᱱᱠᱟ ᱱᱤᱝᱠᱟ ᱠᱤᱱ ᱜᱟᱞᱢᱟᱨᱟᱣ ᱮᱱᱟ᱾ ᱤᱧ ᱨᱮᱱ ᱠᱚᱲᱟ ᱤᱧ ᱦᱚᱸᱧ ᱵᱟᱹᱦᱩᱣᱟᱭ ᱞᱟᱹᱜᱤᱫ, ᱠᱩᱲᱤᱭ ᱢᱮᱱᱫᱟ, ᱤᱧ ᱦᱚᱸᱧ ᱢᱮᱱᱫᱟ, ᱤᱧ ᱨᱮᱱ ᱠᱚᱲᱟ ᱫᱚᱧ ᱵᱟᱹᱦᱩ ᱟᱫᱮᱭᱟ, ᱟᱨ ᱠᱩᱲᱤ ᱦᱚᱸᱭ ᱢᱮᱱᱫᱟ, ᱦᱮᱸ, ᱤᱧ ᱨᱮᱱ ᱠᱚᱲᱟ ᱦᱚᱸᱧ ᱵᱟᱹᱦᱩ ᱟᱫᱮᱭᱟ᱾ ᱛᱚ ᱴᱷᱤᱠ ᱜᱮᱭᱟ, ᱜᱟᱞᱢᱟᱨᱟᱣ ᱮᱱᱟ, ᱟᱫᱚ ᱢᱮᱛᱟᱣᱟᱫᱮᱭᱟ, ᱫᱮᱱ ᱪᱤᱴᱷᱤ ᱛᱩᱫ ᱢᱮ, ᱫᱮᱞᱟ ᱞᱟᱝ ᱜᱤᱰᱤ ᱠᱟᱜᱼᱟ᱾ ᱱᱤᱭᱟᱹ ᱡᱚ ᱟᱞᱟᱝᱟᱜ ᱫᱩᱞᱟᱹᱲ ᱠᱟᱱ, ᱫᱩᱞᱟᱹᱲ ᱱᱤᱥᱟᱱᱤ ᱠᱟᱱ, ᱟᱞᱟᱝ ᱡᱚ ᱪᱤᱴᱷᱤ ᱞᱟᱝ ᱠᱳᱞ ᱧᱚᱜ ᱠᱟᱱ, ᱚᱱᱟ ᱪᱤᱴᱷᱤ ᱞᱟᱝ ᱵᱳᱦᱮᱞ ᱜᱤᱰᱤ ᱠᱟᱜᱼᱟ᱾ ᱛᱚᱵᱮ ᱩᱱᱤ ᱠᱩᱲᱤ ᱦᱚᱸᱭ ᱛᱩᱫ ᱠᱮᱫᱟ᱾ ᱛᱚ ᱦᱟᱲᱟᱢ ᱵᱩᱰᱷᱤ ᱱᱟᱹᱠᱤᱱ, ᱦᱟᱲᱟᱢ ᱵᱩᱰᱷᱤ ᱠᱟᱛᱮ ᱨᱮᱦᱚᱸ ᱩᱱᱠᱤᱱᱟᱜ ᱫᱩᱞᱟᱹᱲ ᱫᱚ ᱛᱟᱡᱟ ᱜᱮ ᱢᱮᱱᱟᱜᱼᱟ᱾ ᱛᱚᱵᱮ ᱩᱱᱤ ᱪᱤᱴᱷᱤᱭ ᱛᱩᱫ ᱠᱮᱫᱟ ᱠᱩᱲᱤ ᱦᱚᱸ, ᱟᱨ ᱩᱱᱤ ᱠᱚᱲᱟ ᱦᱚᱸᱭ ᱛᱩᱫ ᱠᱮᱫᱟ ᱪᱤᱴᱷᱤ᱾ ᱛᱚᱵᱮ ᱵᱳᱦᱮᱞ ᱜᱤᱰᱤ ᱠᱟᱜ ᱠᱟᱱᱟ ᱠᱤᱱ, ᱞᱮᱠᱤᱱ ᱚᱱᱟ ᱪᱤᱴᱷᱤ ᱵᱟᱹᱠᱤᱱ ᱵᱳᱦᱮᱞ ᱫᱟᱲᱮᱭᱟᱫᱟ᱾ ᱪᱮᱫᱟᱜ? ᱫᱩᱞᱟᱹᱲ ᱜᱮ ᱩᱱᱟᱹᱜ ᱛᱟᱦᱮᱸ, ᱩᱱ ᱢᱚᱡᱽ ᱛᱟᱦᱮᱸ ᱠᱟᱱᱟ, ᱵᱚᱞᱮ ᱰᱟᱺᱜᱩᱣᱟᱹ ᱠᱷᱚᱡ ᱫᱩᱞᱟᱹᱲ, ᱡᱚ ᱵᱚᱞᱮ ᱟᱯᱟᱱ ᱟᱹᱯᱤᱱ ᱛᱟᱦᱮᱸ ᱠᱟᱛᱮ ᱨᱮᱦᱚᱸ, ᱠᱚᱲᱟ ᱦᱚᱸ ᱟᱭᱟᱜ ᱚᱲᱟᱜ ᱨᱮ ᱟᱨ ᱠᱩᱲᱤ ᱦᱚᱸ ᱡᱟᱶᱟᱭ ᱚᱲᱟᱜ ᱨᱮ, ᱚᱱᱟ ᱵᱤᱪ ᱨᱮ ᱦᱚᱸ ᱫᱩᱞᱟᱹᱲ ᱩᱱᱠᱤᱱᱟᱜ ᱛᱟᱡᱟ ᱜᱮ ᱛᱟᱦᱮᱸᱭᱮᱱᱟ᱾ ᱪᱮᱫᱟᱜ? ᱪᱮᱫᱟᱜ ᱩᱱᱠᱤᱱ ᱟᱯᱟᱱ ᱟᱹᱯᱤᱱ ᱠᱤᱱ ᱛᱟᱦᱮᱸᱭᱮᱱᱟ, ᱚᱱᱟᱛᱮ ᱫᱩᱞᱟᱹᱲ ᱩᱱᱠᱤᱱᱟᱜ ᱛᱟᱡᱟ ᱛᱟᱦᱮᱸᱭᱮᱱᱟ᱾ ᱥᱮ ᱚᱱᱟ ᱪᱤᱴᱷᱤ ᱫᱩᱞᱟᱹᱲ ᱠᱟᱨᱚᱱ ᱛᱮ ᱵᱟᱹᱠᱤᱱ ᱜᱤᱰᱤ ᱫᱟᱲᱮᱭᱟᱫᱟ᱾ ᱟᱨ ᱱᱮᱛᱟᱨ ᱠᱚᱲᱟ ᱠᱩᱲᱤ ᱠᱚ ᱫᱩᱞᱟᱹᱲᱚᱜ ᱠᱟᱱ ᱠᱷᱟᱡ, ᱡᱚ ᱫᱩᱞᱟᱹᱲ ᱠᱟᱛᱮ ᱟᱠᱚᱣᱟᱜ ᱡᱚ ᱫᱩᱞᱟᱹᱲ ᱠᱚ ᱵᱟᱹᱲᱤᱡ ᱩᱛᱟᱹᱨ ᱮᱫᱟ᱾ ᱡᱚ ᱱᱤᱭᱟᱹ ᱫᱩᱞᱟᱹᱲ ᱚᱱᱠᱟᱱ ᱪᱤᱡᱽ ᱠᱟᱱᱟ, ᱡᱚ ᱵᱚᱞᱮ ᱟᱢ ᱦᱟᱲᱟᱢ ᱵᱩᱰᱷᱤ ᱠᱟᱛᱮ ᱨᱮᱦᱚᱸ ᱫᱩᱞᱟᱹᱲ ᱟᱢᱟᱜ ᱛᱟᱡᱟ ᱜᱮ ᱛᱟᱦᱮᱱᱟ᱾ ᱢᱟ ᱩᱱᱠᱤᱱᱟᱜ ᱧᱮᱞ ᱢᱮ, ᱵᱟᱹᱠᱤᱱ ᱢᱤᱫ ᱴᱷᱤᱡ ᱞᱮᱱᱟ, ᱩᱱᱠᱤᱱ ᱟᱯᱟᱱ ᱟᱹᱯᱤᱱ ᱠᱤᱱ ᱛᱟᱦᱮᱸᱭᱮᱱᱟ, ᱩᱱᱠᱤᱱᱟᱜ ᱫᱩᱞᱟᱹᱲ ᱛᱟᱡᱟ ᱟᱨ ᱛᱟᱡᱟ ᱛᱟᱦᱮᱸᱭᱮᱱᱟ᱾ ᱟᱨ ᱱᱮᱛᱟᱨ ᱠᱚᱲᱟ ᱠᱩᱲᱤ ᱠᱚ ᱫᱩᱞᱟᱹᱲᱚᱜ ᱠᱟᱱ ᱠᱷᱟᱡ ᱚᱱᱟ ᱫᱩᱞᱟᱹᱲ ᱠᱚ ᱵᱟᱹᱲᱤᱡ ᱩᱛᱟᱹᱨ ᱮᱫᱟ᱾ ᱟᱨ ᱛᱟᱭᱱᱚᱢ ᱫᱚ ᱱᱮᱛᱟᱨ ᱠᱩᱲᱤ ᱠᱚᱲᱟ ᱠᱚ ᱢᱤᱫ ᱦᱤᱡᱩᱜ ᱠᱟᱱ ᱠᱷᱟᱡ, ᱛᱟᱭᱚᱢ ᱛᱮ ᱚᱸᱰᱮ ᱫᱚ ᱪᱮᱫ ᱛᱟᱦᱮᱱ ᱠᱟᱱᱟ? ᱞᱟᱹᱲᱦᱟᱹᱭ ᱡᱷᱟᱜᱽᱲᱟ ᱛᱟᱦᱮᱱ ᱠᱟᱱᱟ, ᱫᱟᱞ ᱛᱷᱟᱯᱟ ᱛᱟᱦᱮᱱ ᱠᱟᱱᱟ᱾ ᱟᱨ ᱩᱱᱠᱤᱱ ᱨᱮᱫᱚ ᱚᱱᱠᱟ ᱜᱮ ᱫᱩᱞᱟᱹᱲ ᱨᱮᱱᱟᱜ ᱟᱯᱟᱱ ᱟᱹᱯᱤᱱ ᱠᱟᱛᱮ ᱦᱚᱸ ᱩᱱᱠᱤᱱ ᱫᱚ ᱠᱚᱡ ᱪᱚ ᱱᱟᱥᱮᱭᱟᱜ ᱦᱚᱸ ᱫᱟᱞ ᱛᱷᱟᱯᱟ ᱵᱟᱝ ᱛᱟᱦᱮᱸ ᱠᱟᱱᱟ, ᱠᱷᱟᱹᱞᱤ ᱚᱱᱟ ᱵᱤᱪ ᱨᱮ ᱩᱱᱠᱤᱱᱟᱜ ᱫᱩᱞᱟᱹᱲ ᱜᱮ ᱛᱟᱦᱮᱸᱭᱮᱱᱟ᱾ ᱟᱨ ᱱᱮᱛᱟᱨ ᱠᱚᱲᱟ ᱠᱩᱲᱤ ᱢᱟ ᱠᱷᱟᱹᱞᱤ ᱫᱟᱞ ᱛᱷᱟᱯᱟᱜ ᱠᱟᱱᱟ ᱠᱚ ᱟᱨ ᱫᱩᱞᱟᱹᱲ ᱠᱚ ᱵᱟᱹᱲᱤᱡ ᱮᱫ ᱛᱟᱠᱚᱣᱟ᱾ ᱟᱨ ᱱᱮᱛᱟᱨ ᱠᱩᱲᱤ ᱠᱚᱲᱟ ᱠᱚ ᱫᱩᱞᱟᱹᱲᱚᱜ ᱠᱟᱱ ᱠᱷᱟᱡ ᱵᱟᱝ, ᱵᱚᱛᱚᱨ ᱛᱟᱦᱮᱱ ᱠᱟᱱᱟ᱾ ᱪᱮᱫ ᱞᱮᱠᱟᱛᱮ ᱵᱚᱛᱚᱨ ᱛᱟᱦᱮᱱ ᱠᱟᱱᱟ? ᱠᱩᱲᱤ ᱦᱚᱸᱭ ᱢᱮᱱᱟ, ᱤᱧ ᱡᱟᱦᱟᱸᱭ ᱨᱚᱲ ᱵᱟᱹᱲᱤᱡ ᱞᱮᱠᱷᱟᱡ, ᱯᱟᱥᱮᱡ ᱚᱞ ᱜᱤᱰᱤ ᱠᱟᱹᱧ, ᱚᱰᱚᱠ ᱜᱤᱰᱤ ᱠᱟᱹᱧ ᱚᱲᱟᱜ ᱠᱷᱚᱡ, ᱯᱟᱥᱮᱡ ᱠᱚᱲᱟᱭ ᱢᱮᱱᱟ, ᱤᱧ ᱫᱟᱞ ᱛᱟᱱᱟᱜ ᱞᱮᱠᱷᱟᱡ, ᱫᱟᱹᱲ ᱛᱟᱱᱟᱜ ᱞᱮᱠᱷᱟᱡ, ᱱᱤᱭᱟᱹ ᱵᱚᱛᱚᱨ ᱛᱟᱦᱮᱱ ᱠᱟᱱᱟ᱾ ᱱᱤᱭᱟᱹ ᱮᱱᱛᱮ ᱠᱚᱲᱟ ᱠᱩᱲᱤ ᱠᱚ ᱫᱩᱞᱟᱹᱲᱚᱜ ᱠᱟᱱ ᱠᱷᱟᱡ ᱟᱨ ᱠᱚ ᱢᱤᱫ ᱦᱤᱡᱩᱜ ᱠᱟᱱ ᱠᱷᱟᱡ ᱫᱚ ᱚᱱᱟ ᱫᱩᱞᱟᱹᱲ ᱵᱟᱝ ᱛᱟᱦᱮᱱ ᱠᱟᱱᱟ, ᱚᱱᱟ ᱵᱤᱪ ᱨᱮ ᱵᱚᱛᱚᱨ ᱛᱟᱦᱮᱱ ᱠᱟᱱᱟ᱾ ᱟᱫᱚ ᱚᱱᱟ ᱛᱮᱜᱤᱧ ᱢᱮᱱᱟ ᱵᱚᱭᱦᱟ, ᱟᱞᱚᱯᱮ ᱢᱤᱫ ᱴᱷᱮᱡᱚᱜᱼᱟ, ᱫᱩᱞᱟᱹᱲ ᱠᱷᱟᱡ ᱫᱩᱞᱟᱹᱲᱚᱜ ᱯᱮ, ᱟᱞᱚᱯᱮ ᱢᱤᱫ ᱴᱷᱮᱡᱚᱜᱼᱟ᱾ ᱡᱮ ᱟᱯᱮᱭᱟᱜ ᱫᱩᱞᱟᱹᱲ ᱠᱟᱱ, ᱚᱱᱟ ᱛᱟᱡᱟ ᱫᱚᱦᱚᱭ ᱛᱟᱵᱚᱱ ᱯᱮ, ᱟᱨ ᱟᱵᱚᱣᱟᱜ ᱥᱚᱢᱟᱡᱽ ᱨᱮ ᱜᱟᱱᱫᱤᱜᱤ ᱵᱟᱝ ᱦᱤᱡᱩᱜᱼᱟ, ᱜᱟᱱᱫᱤᱜᱤ ᱵᱟᱝ ᱯᱷᱟᱭᱞᱟᱜᱼᱟ᱾ ᱱᱤᱭᱟᱹ ᱠᱚ ᱠᱟᱛᱷᱟ ᱟᱵᱚ ᱥᱚᱢᱟᱡᱽ ᱨᱮ ᱱᱤᱭᱟᱹ ᱫᱩᱞᱟᱹᱲ ᱠᱟᱛᱷᱟ ᱟᱯᱮ ᱴᱷᱮᱱ ᱛᱟᱞᱟᱨᱤᱧ ᱫᱚᱦᱚ ᱠᱮᱫᱟ᱾ ᱱᱤᱭᱟᱹ ᱢᱚᱡᱽ ᱯᱮ ᱟᱹᱭᱠᱟᱹᱣ ᱠᱷᱟᱡ ᱫᱚ ᱥᱮᱭᱟᱨ ᱯᱮ, ᱟᱨ ᱡᱟᱫᱟ ᱥᱮ ᱡᱟᱫᱟ ᱥᱮᱭᱟᱨ ᱯᱮ, ᱟᱨ ᱠᱚᱢᱮᱱᱴ ᱠᱟᱛᱮ ᱞᱟᱹᱭᱟᱹᱧ ᱯᱮ ᱥᱟᱹᱦᱤ ᱟᱨ ᱜᱟᱞᱟᱛ, ᱤᱧ ᱦᱚᱸᱧ ᱵᱩᱡᱷᱟᱹᱣ ᱫᱟᱲᱮᱭᱟᱜᱼᱟ, ᱟᱯᱮ ᱠᱚ ᱛᱟᱞᱟ ᱟᱨᱦᱚᱸ ᱱᱟᱣᱟ ᱱᱟᱣᱟ ᱠᱟᱛᱷᱟᱧ ᱫᱚᱦᱚ ᱫᱟᱲᱮᱭᱟᱜᱼᱟ᱾ ᱢᱟ ᱛᱚᱵᱮ ᱡᱚᱦᱟᱨ ᱜᱮ ᱥᱟᱱᱟᱢ ᱠᱚ ᱤᱧ ᱛᱚᱨᱚᱯ ᱠᱷᱚᱱ᱾